ᱦᱮᱞᱳ, ᱡᱚᱛᱚ ᱠᱚᱜᱮ ᱡᱚᱦᱟᱨ᱾ ᱟᱨ ᱢᱤᱫ ᱫᱷᱟᱣ ᱟᱹᱞᱤᱧᱟᱜ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱰᱮᱴ ᱦᱩᱭᱩᱜ ᱠᱟᱱᱟ ᱚᱠᱴᱳᱵᱚᱨ 19 ᱛᱟᱹᱨᱤᱠᱷ ᱠᱟᱱᱟ ᱱᱟᱦᱟᱜ᱾ ᱟᱨ ᱱᱤᱛᱚᱜ ᱤᱵᱷᱤᱱᱤᱝ ᱴᱟᱭᱤᱢ ᱵᱞᱚᱜ ᱵᱮᱱᱟᱣ ᱦᱩᱭᱩᱜ ᱠᱟᱱᱟ ᱱᱚᱣᱟ ᱫᱚ᱾ ᱟᱨ ᱮᱱᱟᱝ ᱢᱟ ᱥᱚᱯᱤᱝ ᱪᱟᱞᱟᱣ ᱞᱮᱱᱟᱞᱤᱧ ᱛᱟᱦᱮᱸ ᱫᱚ, ᱟᱨ ᱵᱟᱹᱞᱤᱧ ᱫᱮᱠᱷᱟᱣ ᱫᱟᱲᱮᱭᱟᱫ ᱯᱮᱭᱟ ᱛᱟᱦᱮᱸ ᱫᱚ ᱱᱚᱣᱟ ᱨᱮᱱᱟᱝ ᱪᱮᱫ ᱠᱚᱞᱤᱧ ᱥᱚᱯᱤᱝ ᱟᱠᱟᱫᱼᱟ᱾ ᱛᱚ ᱚᱱᱟᱜᱮ ᱱᱟᱦᱟᱜ ᱱᱤᱛᱚᱜ ᱤᱧ ᱫᱮᱠᱷᱟᱣ ᱟᱯᱮ ᱠᱟᱱᱟ ᱟᱨ ᱪᱮᱫ ᱪᱮᱫ ᱠᱚᱞᱤᱧ ᱥᱚᱯᱤᱝ ᱟᱠᱟᱫᱼᱟ᱾ ᱛᱚ ᱯᱷᱟᱥᱴ ᱨᱮᱫᱚᱧ ᱫᱮᱠᱷᱟᱣ ᱟᱯᱮᱭᱟ ᱱᱚᱜᱼᱚᱭ ᱛᱚᱨᱟ ᱯᱤᱞᱳ ᱠᱚᱵᱷᱟᱨ ᱠᱟᱱᱟ ᱱᱚᱣᱟ ᱫᱚ, ᱡᱟᱦᱟᱸ ᱱᱚᱣᱟ ᱥᱳᱯᱷᱟ ᱨᱮ ᱤᱭᱟᱹ ᱨᱮ ᱱᱟᱦᱟᱜ ᱫᱚᱦᱚᱜᱼᱟ, ᱚᱱᱟ ᱨᱮᱱᱟᱜ ᱠᱚᱵᱷᱟᱨ ᱠᱟᱱᱟ ᱱᱚᱣᱟ᱾ ᱱᱚᱜᱼᱚᱭ ᱱᱚᱝᱠᱟ ᱧᱮᱞᱚᱜ ᱠᱟᱱᱟ᱾ ᱥᱳ ᱱᱚᱣᱟ ᱫᱚ ᱢᱮᱱᱟᱜᱼᱟ, ᱯᱟᱸᱪᱴᱤ ᱢᱮᱱᱟᱜ ᱠᱚᱣᱟ ᱱᱚᱝᱠᱟ ᱠᱚᱵᱷᱟᱨ, ᱱᱚᱰᱮ ᱯᱟᱸᱪᱴᱤ ᱢᱮᱱᱟᱜ ᱠᱚᱣᱟ᱾ ᱟᱨ ᱱᱚᱣᱟ ᱨᱮᱱᱟᱜ ᱯᱨᱟᱭᱤᱥ ᱫᱚ ᱯᱟᱲᱟᱣᱮᱱᱟ ᱱᱚᱰᱮ ᱢᱤᱫᱴᱟᱝ, ᱵᱟᱨᱭᱟ, ᱯᱮᱭᱟ, ᱯᱩᱱᱭᱟᱹ, ᱢᱚᱬᱮ, ᱢᱚᱬᱮ ᱜᱚᱴᱟᱝ ᱢᱮᱱᱟᱜ ᱠᱚᱣᱟ᱾ ᱟᱨ ᱱᱚᱣᱟ ᱨᱮᱱᱟᱜ ᱯᱨᱟᱭᱤᱥ ᱯᱟᱲᱟᱣᱮᱱᱟ 500 ᱴᱟᱠᱟ, 700 ᱴᱟᱠᱟ ᱫᱟᱢ ᱞᱟᱜᱼᱟᱭ ᱛᱟᱦᱮᱸ ᱫᱚ᱾ 700 ᱴᱟᱠᱟ ᱫᱟᱢ ᱠᱮᱜᱼᱟᱭ, ᱛᱚ 500 ᱛᱮ ᱮᱢ ᱠᱮᱜᱼᱟᱭ ᱱᱚᱣᱟ ᱫᱚ᱾ ᱟᱨ ᱱᱚᱣᱟ ᱫᱚ ᱱᱟᱦᱟᱜ ᱟᱹᱞᱤᱧ ᱞᱤᱧ ᱪᱟᱞᱟᱣ ᱞᱮᱱᱟ ᱢᱟᱨᱠᱮᱴ ᱵᱤᱞᱰᱤᱝ ᱛᱮ, ᱛᱚ ᱚᱸᱰᱮ ᱜᱮᱞᱤᱧ ᱠᱤᱨᱤᱧ ᱟᱠᱟᱫᱼᱟ ᱱᱚᱣᱟ ᱫᱚ᱾ ᱱᱚᱜᱼᱚᱭ ᱱᱚᱝᱠᱟ ᱢᱮᱱᱟᱜᱼᱟ ᱪᱮᱱ, ᱱᱚᱣᱟ ᱫᱚ ᱱᱚᱰᱮ ᱥᱟᱢᱵᱟᱣ ᱦᱩᱭᱩᱜᱼᱟ᱾ ᱛᱚ ᱚᱱᱟ ᱦᱚᱸ ᱤᱧ ᱫᱮᱠᱷᱟᱣ ᱟᱯᱮᱭᱟ ᱪᱮᱫ ᱞᱮᱠᱟ ᱱᱟᱦᱟᱜ ᱱᱚᱣᱟ ᱥᱟᱢᱵᱟᱣ ᱦᱩᱭᱩᱜ ᱠᱟᱱᱟ᱾ ᱛᱚ ᱚᱱᱟ ᱦᱚᱸ ᱠᱤᱨᱤᱧ ᱠᱮᱫᱼᱟ ᱱᱚᱰᱮ ᱛᱚᱨᱟ 500 ᱛᱮ ᱠᱤᱨᱤᱧ ᱮᱱᱟ, ᱚᱱᱟ 700 ᱫᱟᱢ ᱞᱟᱜ ᱠᱷᱟᱱ 500 ᱛᱮ ᱤᱫᱤ ᱦᱩᱭᱮᱱᱟ᱾ ᱤᱱᱟᱹ ᱛᱟᱨᱯᱚᱨᱮ ᱱᱚᱜᱼᱚᱭ ᱛᱚᱨᱟ ᱢᱤᱫᱴᱟᱝ ᱥᱳᱯᱷᱟ ᱠᱚᱵᱷᱟᱨ ᱠᱤᱨᱤᱧ ᱦᱩᱭ ᱟᱠᱟᱱᱟ, ᱥᱳᱯᱷᱟ ᱠᱚᱵᱷᱟᱨ᱾ ᱥᱳᱯᱷᱟ ᱠᱚᱵᱷᱟᱨ ᱠᱟᱱᱟ ᱱᱚᱣᱟ ᱫᱚ᱾ ᱟᱨ ᱱᱚᱣᱟ ᱫᱚ ᱟᱹᱞᱤᱧᱟᱜ ᱯᱷᱮᱵᱟᱨᱮᱴ ᱠᱟᱞᱟᱨ ᱢᱮᱨᱩᱱ᱾ ᱥᱳ ᱡᱚᱛᱚ ᱜᱮ ᱤᱧ ᱫᱚ ᱢᱮᱨᱩᱱᱟᱜ ᱜᱮ ᱠᱩᱥᱤᱭᱟᱜᱼᱟ, ᱡᱚᱛᱚ ᱢᱮᱨᱩᱱᱟᱜ ᱜᱤᱧ ᱟᱹᱜᱩᱭᱟ᱾ ᱛᱚ ᱮᱠᱪᱩᱭᱮᱞᱤ ᱱᱚᱣᱟ ᱫᱚ ᱢᱟᱱᱮ ᱦᱟᱥᱵᱮᱱᱰ ᱛᱟᱹᱠᱤᱱ ᱦᱚᱧ ᱠᱩᱞᱤ ᱠᱮᱫ ᱠᱤᱱᱟ, ᱟᱢ ᱪᱮᱫ ᱞᱮᱠᱟᱢ ᱵᱩᱡᱷᱟᱹᱣᱮᱫᱼᱟ? ᱡᱩᱫᱤ ᱟᱢ ᱵᱮᱥ ᱵᱟᱢ ᱵᱩᱡᱷᱟᱹᱣᱮᱫ ᱠᱷᱟᱱ ᱵᱟᱞᱟᱝ ᱤᱫᱤᱭᱟ᱾ ᱥᱳ ᱩᱱᱤ ᱢᱮᱱ ᱠᱮᱫᱼᱟ ᱴᱷᱤᱠ ᱜᱮᱭᱟ, ᱵᱮᱥ ᱜᱮ᱾ ᱟᱨ ᱠᱷᱩᱞᱟᱹ ᱠᱟᱛᱮ ᱠᱟᱹᱴᱤᱡ ᱤᱧ ᱫᱮᱠᱷᱟᱣ ᱧᱚᱜ ᱟᱯᱮᱭᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟᱱᱟᱜ᱾ ᱱᱚᱣᱟ ᱨᱮᱫᱚ ᱦᱩᱭᱩᱜᱼᱟ ᱪᱮ ᱱᱟᱜ ᱵᱟᱝᱟ, ᱛᱚ ᱧᱮᱞᱟᱵᱚᱱ ᱱᱟᱜ ᱤᱭᱟᱹ ᱠᱟᱛᱮ᱾ ᱱᱚᱣᱟ ᱫᱚ ᱥᱤᱝᱜᱮᱞ ᱵᱟᱞᱟ ᱡᱚᱠᱷᱟ, ᱱᱚᱣᱟ ᱥᱤᱝᱜᱮᱞ ᱨᱮᱱᱟᱜ ᱜᱮ ᱢᱟᱱᱮ ᱱᱚᱝᱠᱟ ᱰᱚᱵᱚᱞ ᱢᱮᱱᱟᱜᱼᱟ, ᱰᱚᱵᱚᱞ ᱢᱮᱱᱟᱜᱼᱟ᱾ ᱱᱚᱣᱟ ᱫᱚ ᱱᱚᱝᱠᱟ ᱠᱟᱛᱮᱢ ᱯᱚᱠᱟᱣᱟ ᱪᱮᱛᱟᱱ ᱥᱮᱫ ᱱᱚᱝᱠᱟ᱾ ᱟᱨ ᱱᱚᱣᱟ ᱫᱚ ᱮᱠᱪᱩᱭᱮᱞᱤ ᱱᱚᱣᱟ ᱛᱚᱛᱚᱞᱟᱜ ᱦᱚᱸ ᱢᱮᱱᱟᱜᱼᱟ, ᱡᱮᱢᱛᱤ ᱠᱤ ᱟᱞᱮ ᱥᱩᱭᱴᱤ ᱵᱤᱴᱤ, ᱡᱟᱦᱟᱸᱭ ᱦᱚᱯᱚᱱ ᱵᱤᱴᱤ ᱵᱮᱵᱤ ᱛᱟᱞᱮ, ᱩᱱᱤ ᱫᱚ ᱥᱠᱩᱞ ᱠᱷᱚᱱᱟᱜ ᱦᱤᱡᱩᱜᱼᱟ, ᱱᱚᱰᱮ ᱜᱮ ᱫᱮᱡᱚᱜᱼᱟᱭ ᱟᱨ ᱯᱩᱨᱟᱹ ᱫᱚᱱ ᱡᱚᱝᱟ ᱠᱟᱹᱴᱤᱡ ᱪᱩᱞᱩᱝ, ᱛᱟᱨᱯᱚᱨᱮ ᱡᱮ ᱠᱤ ᱥᱟᱱᱛᱤ ᱵᱩᱡᱷᱟᱹᱣᱟᱭ᱾ ᱛᱚ ᱩᱱᱤ ᱚᱱᱟ ᱠᱷᱟᱹᱛᱤᱨ ᱡᱩᱫᱤ ᱱᱚᱣᱟ ᱥᱮᱯᱴᱤ ᱡᱩᱫᱤ ᱯᱟᱹᱪᱷᱞᱟᱹ ᱞᱮᱠᱟᱛᱮ ᱱᱚᱝᱠᱟ ᱛᱚᱞ ᱠᱟᱜᱼᱟ ᱞᱮ, ᱱᱚᱰᱮ ᱢᱮᱱᱟᱜᱼᱟ, ᱛᱚ ᱮᱱᱠᱷᱟᱱ ᱫᱚ ᱥᱚᱸᱜᱮ ᱵᱟᱭ ᱧᱩᱨᱩᱜᱼᱟ᱾ ᱱᱚᱜᱼᱚᱭ ᱛᱟᱨᱟ ᱰᱤᱡᱟᱭᱤᱱ ᱧᱮᱞ ᱫᱟᱲᱮᱭᱟᱜ ᱠᱟᱱᱟ ᱯᱮ᱾ ᱱᱚᱣᱟ ᱨᱮᱱᱟᱜ ᱰᱤᱡᱟᱭᱤᱱ ᱫᱚ ᱱᱚᱜᱼᱚᱭ ᱱᱚᱝᱠᱟ᱾ ᱛᱚ ᱱᱚᱣᱟ ᱦᱚᱸᱧ ᱫᱮᱠᱷᱟᱣ ᱟᱯᱮᱭᱟ ᱪᱮᱫ ᱞᱮᱠᱟ ᱱᱟᱜ ᱧᱮᱞᱚᱜ ᱠᱟᱱᱟ ᱱᱚᱣᱟ ᱨᱮᱱᱟᱜ᱾ ᱟᱨ ᱱᱚᱣᱟ ᱫᱚ ᱵᱟᱨᱭᱟᱜᱼᱟ᱾ ᱱᱚᱣᱟ ᱨᱮ ᱢᱤᱫᱴᱟᱝ ᱯᱟᱲᱟᱜᱼᱟ, ᱦᱟᱱᱟ ᱨᱮ ᱟᱨ ᱢᱤᱫᱴᱟᱝ ᱨᱮ ᱢᱤᱫᱴᱟᱝ᱾ ᱛᱚ ᱱᱚᱣᱟ ᱱᱚᱜᱼᱚᱭ ᱱᱚᱝᱠᱟᱱᱟᱜ᱾ ᱟᱨ ᱱᱚᱣᱟ ᱫᱚ ᱱᱚᱣᱟ ᱢᱟᱨᱟᱝ ᱥᱳᱯᱷᱟ ᱞᱮᱠᱟ ᱠᱟᱱᱟ ᱱᱟᱦᱟᱜ᱾ ᱚᱱᱟ ᱫᱚ ᱢᱟᱨᱟᱝ ᱜᱮᱭᱟ᱾ ᱱᱚᱜᱼᱚᱭ ᱱᱚᱝᱠᱟ ᱪᱮᱛᱟᱱᱟᱜ ᱦᱚᱸ, ᱢᱟᱱᱮ ᱱᱚᱣᱟ ᱫᱚ ᱢᱤᱫ ᱴᱷᱮᱱ ᱞᱟᱜᱟᱣ ᱞᱮᱠᱟ, ᱱᱚᱝᱠᱟ ᱱᱚᱨᱢᱟᱞ ᱢᱟ ᱵᱟᱱᱟᱨ ᱮᱴᱟᱜ ᱮᱴᱟᱜ ᱜᱮ, ᱞᱟᱛᱟᱨ ᱨᱮᱱᱟᱜ ᱮᱴᱟᱜ ᱟᱴᱮᱫᱚᱜᱼᱟ, ᱪᱮᱛᱟᱱ ᱨᱮᱱᱟᱜ ᱮᱴᱟᱜ ᱟᱴᱮᱫᱚᱜᱼᱟ, ᱵᱟᱴ ᱱᱚᱣᱟ ᱫᱚ ᱮᱴᱟᱜ ᱞᱮᱠᱟᱱ ᱜᱮᱭᱟ᱾ ᱱᱚᱣᱟ ᱫᱚ ᱢᱟᱱᱮ ᱢᱤᱫ ᱫᱷᱟᱣ ᱛᱮᱢ ᱤᱭᱟᱹᱭᱟ, ᱞᱟᱛᱟᱨ ᱨᱮᱱᱟᱜ ᱦᱚᱸ ᱟᱨ ᱪᱮᱛᱟᱱ ᱨᱮᱱᱟᱜ ᱦᱚᱸ, ᱪᱮᱫᱟᱜ ᱥᱮ ᱱᱚᱣᱟ ᱫᱚ ᱯᱟᱹᱪᱷᱞᱟᱹ ᱨᱮ ᱛᱚᱞᱟᱜ ᱵᱮᱞᱴ ᱢᱮᱱᱟᱜᱼᱟ, ᱛᱚ ᱚᱱᱟ ᱵᱮᱞᱴ ᱛᱮᱜᱮ ᱱᱚᱣᱟ ᱫᱚ ᱯᱩᱨᱟᱹ ᱴᱟᱭᱤᱴ ᱠᱚᱜᱼᱟ, ᱮᱱᱠᱷᱟᱱ ᱫᱚ ᱫᱚᱱ ᱵᱟᱲᱟᱭ ᱨᱮᱦᱚᱸ ᱪᱩᱴᱤ ᱛᱟᱞᱮ ᱞᱚᱜᱚᱱ ᱵᱟᱭ ᱧᱩᱨᱩᱜᱼᱟ᱾ ᱟᱨ ᱱᱚᱣᱟ ᱨᱮᱱᱟᱜ ᱫᱚ ᱢᱤᱫᱴᱟᱝ ᱢᱮᱱᱟᱜᱼᱟ, ᱡᱟᱦᱟᱸ ᱱᱚᱜᱼᱚ ᱱᱚᱝᱠᱟ, ᱱᱚᱰᱮ ᱡᱟᱦᱟᱸ ᱱᱚᱛᱮ ᱤᱭᱟᱹ ᱢᱮᱱᱟᱜᱼᱟ, ᱱᱚᱛᱮ ᱵᱷᱤᱛᱨᱤ ᱥᱮᱫ, ᱚᱱᱟᱨᱮ ᱫᱷᱩᱲᱤ ᱠᱚᱦᱚᱸ ᱵᱟᱭ ᱵᱚᱞᱚᱱᱟ, ᱡᱩᱫᱤ ᱱᱚᱝᱠᱟᱱᱟᱜ ᱥᱳᱯᱷᱟ ᱠᱚᱵᱷᱚᱨ ᱮᱢ ᱠᱤᱨᱤᱧᱟ, ᱮᱱᱠᱷᱟᱱ ᱫᱚ ᱵᱮᱥ ᱜᱮᱭᱟ, ᱵᱮᱥ ᱜᱮᱞᱤᱧ ᱵᱩᱡᱷᱟᱹᱣ ᱠᱮᱜᱼᱟ, ᱛᱚ ᱚᱱᱟ ᱠᱷᱟᱹᱛᱤᱨ ᱱᱚᱣᱟ ᱞᱤᱧ ᱟᱹᱜᱩ ᱠᱮᱜᱼᱟ᱾ ᱟᱯᱮ ᱠᱚ ᱪᱮᱫ ᱞᱮᱠᱟ ᱯᱮ ᱧᱮᱞᱮᱜᱼᱟ, ᱠᱚᱢᱮᱱᱴ ᱠᱟᱛᱮ ᱱᱤᱦᱟᱹᱛ ᱞᱟᱹᱭ ᱵᱟᱲᱟᱭ ᱦᱚᱪᱚ ᱞᱤᱧ ᱯᱮ᱾ ᱟᱨ ᱱᱚᱣᱟ ᱢᱤᱫᱴᱟᱝ ᱟᱹᱜᱩ ᱟᱠᱟᱱᱟ, ᱱᱚᱣᱟ ᱫᱚ ᱯᱤᱞᱳ ᱠᱟᱱᱟ᱾ ᱛᱚ ᱢᱤᱫᱴᱟᱝ ᱥᱮᱴ ᱢᱤᱫ ᱫᱷᱟᱣ ᱛᱤᱧ ᱟᱹᱜᱩ ᱠᱮᱜᱼᱟ ᱯᱟᱸᱪᱴᱤ᱾ ᱟᱨ ᱱᱚᱣᱟ ᱨᱮᱱᱟᱜ ᱛᱤᱱᱟᱹᱜ ᱫᱟᱢ ᱛᱟᱦᱮᱸ ᱠᱟᱱᱟ? ᱱᱚᱣᱟ ᱫᱚ, ᱱᱚᱣᱟ ᱦᱚᱸ 800, 700, 800 ᱯᱟᱠᱟ ᱯᱟᱠᱤ ᱫᱟᱢ ᱞᱟᱜ ᱜᱮᱭᱟᱭ᱾ ᱛᱚ ᱱᱚᱣᱟ ᱫᱚ ᱛᱤᱱᱟᱹᱜ ᱤᱫᱤ ᱠᱮᱜᱼᱟᱭ, ᱦᱤᱲᱤᱧ ᱠᱮᱜᱼᱟ ᱞᱤᱧ᱾ ᱵᱟᱴ ᱱᱚᱣᱟ ᱦᱚᱸ ᱚᱱᱟ 500 ᱯᱟᱠᱟ ᱯᱟᱠᱤ ᱜᱮ ᱱᱟᱦᱟᱜ ᱱᱚᱣᱟ ᱦᱚᱸ ᱤᱫᱤ ᱟᱠᱟᱫᱼᱟ᱾ 500 ᱯᱟᱠᱟ ᱯᱟᱠᱤ ᱜᱮ ᱤᱫᱤ ᱟᱠᱟᱫᱼᱟ ᱱᱚᱣᱟ᱾ ᱛᱚ ᱮᱴᱟᱜ ᱞᱮᱠᱟᱱᱟᱜ ᱦᱚᱸ ᱛᱟᱦᱮᱸ ᱠᱟᱱ ᱜᱮᱭᱟ ᱯᱤᱞᱳ ᱠᱚᱵᱷᱟᱨ, ᱱᱚᱣᱟ ᱠᱟᱹᱴᱤᱡ ᱥᱴᱨᱚᱝ ᱛᱟᱦᱮᱸ ᱠᱟᱱᱟ᱾ ᱛᱚ ᱱᱚᱣᱟ ᱡᱟᱦᱟᱸ ᱟᱨ ᱢᱤᱫᱴᱟᱝ ᱫᱚ ᱯᱩᱨᱟᱹ ᱢᱟᱱᱮ ᱪᱚᱯᱚᱞ ᱩᱛᱟᱹᱨᱚᱜ ᱠᱟᱱᱟ, ᱱᱚᱣᱟ ᱫᱚ ᱵᱟᱭ ᱪᱚᱯᱚᱞ ᱠᱟᱱᱟ ᱯᱩᱨᱟᱹ ᱫᱚ᱾ ᱛᱚ ᱱᱚᱣᱟ ᱫᱚ ᱱᱤᱛᱚᱝ ᱤᱧ ᱵᱚᱱ ᱚᱪᱚᱜ ᱞᱮᱜᱮ, ᱱᱚᱣᱟ ᱫᱚ ᱱᱚᱰᱮ ᱛᱚᱞ ᱟᱠᱟᱜᱼᱟ ᱠᱚ, ᱠᱚᱧᱪᱤ ᱟᱹᱜᱩ ᱠᱟᱛᱮ ᱛᱚᱞᱟ᱾ ᱠᱚᱧᱪᱤ ᱱᱚᱛᱮ ᱢᱮᱥᱮ᱾ ᱛᱚ ᱱᱚᱣᱟ ᱠᱚᱧᱪᱤ ᱛᱮ ᱜᱮᱫ ᱦᱩᱭᱩᱜᱼᱟ ᱱᱤᱛᱚᱝ᱾ ᱛᱟᱨᱯᱚᱨᱮ ᱠᱚ ᱛᱚᱞᱟ᱾ ᱪᱚᱞᱚ, ᱡᱟᱦᱟᱸ ᱨᱮᱜᱮ ᱜᱮᱫ ᱦᱩᱭᱩᱜᱼᱟ᱾ ᱟᱹᱰᱤ ᱥᱚᱠᱛᱚ ᱴᱟᱭᱤᱴ ᱜᱮ ᱠᱚ ᱛᱚᱞ ᱟᱠᱟᱫᱟ᱾ ᱱᱚᱜᱼᱚᱭ ᱱᱚᱝᱠᱟ᱾ ᱯᱮᱭᱟ, ᱯᱩᱱᱭᱟᱹ, ᱢᱚᱬᱮ ᱜᱚᱴᱟᱝ᱾ ᱛᱚ ᱟᱞᱮ ᱱᱚᱰᱮ ᱫᱚ ᱯᱩᱨᱟᱹ ᱥᱴᱟᱨᱴ ᱟᱠᱟᱱ ᱜᱮᱭᱟ ᱱᱟᱜ ᱫᱤᱣᱟᱞᱤ ᱛᱮᱦᱮᱧ ᱠᱷᱚᱱ ᱜᱮ᱾ ᱯᱩᱨᱟᱹ ᱜᱤᱫᱽᱨᱟᱹ ᱠᱚ ᱯᱩᱨᱟᱹ ᱨᱟᱹᱥᱠᱟᱹ ᱛᱮ ᱵᱟᱲᱚ ᱠᱚᱠᱚ ᱵᱟᱹᱨᱩᱫ ᱠᱚᱠᱚ ᱰᱷᱟᱹᱣᱨᱤᱜᱼᱟ᱾ ᱛᱚ ᱱᱚᱣᱟ ᱫᱚ ᱱᱟᱦᱟᱜ ᱱᱚᱜᱼᱚ ᱱᱚᱝᱠᱟ ᱥᱟᱢᱵᱟᱣ ᱦᱩᱭᱩᱜᱼᱟ ᱢᱤᱫᱴᱟᱝ ᱢᱤᱫᱴᱟᱝ ᱛᱮ᱾ ᱱᱚᱜᱼᱚᱭ ᱱᱚᱣᱟ ᱫᱚ ᱯᱟᱹᱪᱷᱞᱟᱹ ᱯᱟᱦᱴᱟ ᱫᱚ ᱱᱚᱜᱼᱚᱭ ᱱᱚᱣᱟ ᱠᱚᱯᱤ᱾ ᱠᱚᱯᱷᱤ ᱠᱟᱞᱟᱨ ᱠᱟᱱᱟ, ᱠᱤᱪᱷᱩ ᱮᱠᱴᱩ ᱠᱟᱞᱟᱨ ᱱᱚᱛᱮ ᱠᱚᱯᱷᱤ ᱠᱟᱞᱟᱨ, ᱵᱟᱴ ᱱᱚᱣᱟ ᱨᱮ ᱰᱤᱡᱟᱭᱤᱱ ᱢᱮᱱᱟᱜᱼᱟ ᱠᱟᱹᱴᱤᱡ ᱪᱩᱞᱩᱝ᱾ ᱛᱚ ᱱᱚᱝᱠᱟ ᱜᱮ ᱡᱚᱛᱚ ᱱᱟᱦᱟᱜ ᱤᱧ ᱥᱟᱢᱵᱟᱣ ᱠᱚᱣᱟ ᱱᱟᱦᱟᱜ, ᱛᱟᱭᱚᱢ ᱛᱤᱧ ᱫᱮᱠᱷᱟᱣ ᱟᱯᱮᱭᱟ ᱥᱟᱢᱵᱟᱣ ᱦᱩᱭ ᱠᱟᱛᱮ᱾ ᱥᱳ ᱯᱷᱟᱭᱱᱟᱞᱤ ᱜᱟᱛᱮ ᱠᱚ, ᱱᱚᱜᱼᱚᱭ ᱛᱟᱨᱟ ᱟᱴᱮᱫ ᱦᱩᱭ ᱠᱟᱛᱮ ᱱᱚᱜᱼᱚᱭ ᱱᱚᱝᱠᱟ ᱧᱮᱞᱚᱜ ᱠᱟᱱᱟ, ᱯᱮ ᱧᱮᱞ ᱫᱟᱲᱮᱭᱟᱜ ᱠᱟᱱ ᱜᱮᱭᱟ᱾ ᱱᱤᱭᱩ ᱥᱳᱯᱷᱟ ᱠᱚᱵᱷᱚᱨ ᱠᱤᱨᱤᱧ ᱦᱩᱭᱱᱟ᱾ ᱟᱨ ᱱᱚᱣᱟ ᱥᱳᱯᱷᱟ ᱠᱚᱵᱷᱚᱨ ᱫᱚ ᱱᱚᱣᱟ ᱡᱟᱦᱟᱸ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱤᱫᱤ ᱠᱮᱜᱼᱟᱭ 1500 ᱴᱟᱠᱟ᱾ ᱟᱨ ᱢᱟᱲᱟᱝ ᱫᱚ ᱫᱟᱢ ᱞᱮᱜᱼᱟᱭ ᱛᱟᱦᱮᱸ ᱫᱚ, ᱰᱷᱮᱨ ᱜᱮ ᱫᱟᱢ ᱞᱟᱜᱼᱟᱭ, 2200 ᱫᱟᱢ ᱞᱟᱜᱼᱟ᱾ ᱛᱚ ᱢᱮᱱᱫᱟᱭ ᱠᱤ 1500 ᱛᱮ ᱵᱷᱟᱭ ᱮᱢᱚᱜᱼᱟ? ᱛᱟᱭᱚᱢ ᱛᱮ ᱢᱮᱱᱟ, "ᱦᱳᱭ, ᱛᱚᱵᱮ ᱤᱫᱤ ᱢᱮ", ᱚᱱᱠᱟᱭᱮᱜᱼᱟᱭ᱾ ᱛᱚ ᱩᱱᱠᱩ ᱫᱚ ᱟᱠᱚᱣᱟᱜ ᱞᱟᱵᱷ ᱵᱟᱝᱠᱷᱟᱱ ᱫᱚ 1500 ᱛᱮᱫᱚ ᱵᱟᱠᱚ ᱮᱢᱚᱜᱼᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱧᱮᱞᱚᱜ ᱠᱟᱱᱟ, ᱱᱤᱦᱟᱹᱛ ᱠᱚᱢᱮᱱᱴ ᱠᱟᱛᱮ ᱞᱟᱹᱭ ᱯᱮ᱾ ᱟᱨ ᱱᱚᱜᱼᱚᱭ ᱛᱟᱨᱟ ᱚᱸᱰᱮ ᱢᱟ ᱪᱟᱞᱟᱣ ᱠᱟᱛᱮ ᱵᱟᱹᱞᱤᱧ ᱵᱞᱚᱜ ᱵᱷᱤᱰᱤᱭᱳ ᱵᱟᱹᱧ ᱵᱮᱱᱟᱣ ᱫᱟᱲᱮᱭᱟᱫᱟ, ᱥᱳ ᱱᱚᱰᱮ ᱦᱮᱡ ᱠᱟᱛᱮ ᱜᱤᱧ ᱵᱮᱱᱟᱣ ᱠᱮᱜᱼᱟ᱾ ᱟᱨ ᱪᱮᱫ ᱞᱮᱠᱟᱱᱟᱜ ᱯᱮ ᱵᱩᱡᱷᱟᱹᱣ ᱠᱮᱜᱼᱟ ᱛᱮᱦᱮᱧᱟᱜ ᱵᱞᱚᱜ ᱵᱷᱤᱰᱤᱭᱳ, ᱢᱟᱱᱮ ᱱᱚᱣᱟ ᱳᱯᱮᱱᱤᱝ ᱵᱟᱞᱟ ᱵᱞᱚᱜ ᱵᱷᱤᱰᱤᱭᱳ, ᱱᱤᱦᱟᱹᱛ ᱠᱚᱢᱮᱱᱴ ᱠᱟᱛᱮ ᱞᱟᱹᱭ ᱯᱮ᱾ ᱟᱨᱦᱚᱸ ᱟᱹᱰᱤ ᱜᱟᱱ ᱢᱮᱱᱟᱜ ᱜᱮᱭᱟ ᱱᱟᱦᱟᱜ ᱳᱯᱮᱱᱤᱝ ᱞᱟᱹᱜᱤᱫ ᱛᱮ, ᱪᱮᱫ ᱠᱚᱞᱤᱧ ᱥᱚᱯᱤᱝ ᱟᱠᱟᱫᱼᱟ ᱱᱟᱦᱟᱜ ᱫᱤᱣᱟᱞᱤ ᱨᱮ, ᱛᱚ ᱚᱱᱟ ᱫᱚ ᱱᱟᱦᱟᱜ ᱱᱮᱠᱥᱴ ᱵᱞᱚᱜ ᱵᱷᱤᱰᱤᱭᱳ ᱨᱮ ᱦᱤᱡᱩᱜᱼᱟ, ᱪᱮᱫᱟᱜ ᱥᱮ ᱱᱚᱣᱟ ᱢᱟᱲᱟᱝ ᱟᱯᱮᱧ ᱫᱮᱠᱷᱟᱣ ᱟᱯᱮ ᱠᱟᱱᱟ, ᱟᱨᱦᱚᱸ ᱱᱟᱦᱟᱜ ᱮᱴᱟᱜᱟᱜ ᱨᱤᱧ ᱫᱮᱠᱷᱟᱣ ᱟᱯᱮᱭᱟ᱾ ᱛᱚ ᱛᱮᱦᱮᱧᱟᱜ ᱵᱞᱚᱜ ᱵᱷᱤᱰᱤᱭᱳ ᱚᱠᱚᱭ ᱠᱚᱯᱮ ᱠᱩᱥᱤᱭᱟᱠᱟᱫᱼᱟ, ᱱᱤᱦᱟᱹᱛᱤ ᱞᱟᱭᱤᱠ, ᱥᱮᱭᱟᱨ, ᱠᱚᱢᱮᱱᱴ ᱫᱚ ᱱᱟᱦᱟᱜ ᱟᱞᱚ ᱯᱮ ᱦᱤᱲᱤᱧᱟ᱾ ᱟᱨ ᱟᱨᱦᱚᱸ ᱱᱟᱦᱟᱜ ᱱᱚᱝᱠᱟ ᱜᱮ ᱱᱟᱣᱟ ᱱᱟᱣᱟ ᱵᱞᱚᱜ ᱵᱷᱤᱰᱤᱭᱳ ᱦᱤᱡᱩᱜᱼᱟ᱾ ᱥᱳ ᱚᱠᱚᱭ ᱠᱚ ᱱᱟᱦᱟᱜ ᱯᱮ ᱱᱟᱣᱟ ᱜᱮᱭᱟ ᱟᱹᱞᱤᱧᱟᱜ ᱪᱮᱱᱮᱞ ᱨᱮ, ᱥᱳ ᱟᱹᱞᱤᱧᱟᱜ ᱪᱮᱱᱮᱞ ᱛᱟᱹᱞᱤᱧ ᱥᱟᱵᱥᱠᱨᱟᱭᱤᱵ ᱛᱚᱨᱟᱭ ᱯᱮ᱾ ᱢᱟ ᱛᱚᱵᱮ ᱡᱚᱛᱚ ᱠᱚᱜᱮ ᱵᱟᱭ ᱵᱟᱭ, ᱡᱚᱦᱟᱨ ᱜᱮ᱾